ᱚᱪᱚᱜ ᱢᱟᱲᱟᱝ ᱨᱮ ᱟᱯᱮ ᱩᱱᱤ ᱪᱮᱫᱟᱜ ᱵᱟᱯᱮ ᱜᱩᱞᱤ ᱜᱚᱡ ᱞᱮᱫᱮᱭᱟ? ᱦᱮᱸ? ᱪᱮᱫᱟᱜ ᱵᱟᱯᱮ ᱜᱩᱞᱤ ᱜᱚᱡ ᱞᱮᱫᱮᱭᱟ? ᱦᱟᱹᱛᱤᱭᱟᱹᱨ ᱤᱫᱤ ᱟᱹᱵᱤᱱ ᱵᱤᱱ ᱢᱟᱱᱟ ᱞᱮᱫᱼᱟ, ᱵᱚᱥ᱾ ᱵᱟᱹᱪᱩ ᱤᱧᱟᱜ ᱧᱩᱛᱩᱢᱮ ᱵᱟᱲᱟᱭᱟ? ᱤᱧᱟᱜ ᱚᱲᱟᱜ ᱮ ᱪᱤᱱᱦᱟᱹᱣᱟ? ᱵᱟᱝᱟ, ᱵᱚᱥ᱾ ᱰᱤᱟᱭᱡᱤ ᱜᱷᱟᱹᱞ ᱠᱟᱛᱮ ᱟᱞᱮ ᱞᱮ ᱩᱰᱩᱠᱚᱜ ᱠᱟᱱ ᱛᱟᱦᱮᱸ, ᱵᱚᱥ᱾ ᱢᱮᱱᱠᱷᱟᱱ ᱢᱤᱫᱴᱟᱝ ᱠᱚᱲᱟ ᱦᱮᱡ ᱠᱟᱛᱮ ᱠᱷᱮᱸᱜᱟᱭ ᱵᱟᱹᱲᱛᱤ ᱠᱮᱜᱼᱟ᱾ ᱳᱠᱮ, ᱳᱠᱮ᱾ ᱧᱮᱞᱟᱹᱧ, ᱯᱩᱞᱤᱥ ᱤᱭᱳᱡᱤᱭᱟᱜ ᱛᱤᱱᱟᱹᱝ ᱴᱨᱟᱠ ᱮ ᱥᱟᱵᱮᱜᱼᱟ᱾ ᱥᱮ ᱥᱟᱵ ᱫᱟᱲᱮᱭᱟᱜᱼᱟ᱾ ᱫᱟᱲᱮᱭᱟᱜᱼᱟ ᱠᱚ, ᱫᱟᱲᱮᱭᱟᱜᱼᱟ ᱠᱚ᱾ ᱯᱩᱞᱤᱥ ᱠᱚ ᱨᱤᱠᱟᱹ ᱞᱮᱠᱷᱟᱱ ᱡᱷᱚᱛᱚᱣᱟᱜ ᱜᱮᱠᱚ ᱫᱟᱲᱮᱭᱟᱜᱼᱟ᱾ ᱫᱩᱲᱩᱵ ᱢᱮ᱾ ᱴᱷᱤᱠ ᱜᱮᱭᱟ, ᱥᱟᱨ᱾ ᱟᱢᱟᱜ ᱧᱩᱛᱩᱢ ᱪᱮᱫ? ᱡᱤᱵᱚᱱ, ᱡᱤᱵᱚᱱ ᱵᱟᱥᱠᱮ᱾ ᱵᱟᱦ, ᱟᱹᱰᱤ ᱱᱟᱯᱟᱭ ᱧᱩᱛᱩᱢ ᱛᱟᱢ, ᱡᱤᱵᱚᱱ᱾ ᱚᱱᱟ ᱛᱤᱱ ᱜᱷᱟᱹᱲᱤᱡ ᱢᱮᱱᱟᱜᱼᱟ, ᱤᱱ ᱜᱷᱟᱹᱲᱤᱡ ᱜᱮ ᱵᱟᱧᱪᱟᱣ᱾